ᱥᱟᱱᱟᱢ ᱠᱚᱜᱮ ᱡᱚᱦᱟᱨ᱾ ᱛᱮᱦᱮᱧ ᱫᱚᱵᱚᱱ ᱧᱮᱞ ᱞᱮᱜᱮ ᱟᱵᱚ ᱟᱹᱫᱤᱵᱟᱹᱥᱤ ᱠᱚ ᱚᱠᱟ ᱞᱮᱠᱟ ᱚ-ᱟᱹᱫᱤᱵᱟᱹᱥᱤ ᱢᱮᱱᱮᱠ ᱫᱤᱠᱩ ᱯᱩᱥᱤ ᱥᱮ ᱪᱷᱟᱹᱛᱤᱠ ᱴᱷᱮᱱ ᱟᱵᱚᱣᱟᱜ ᱰᱤ ᱵᱟᱲᱜᱮ ᱡᱚᱢᱤ ᱡᱟᱭᱜᱟ ᱦᱟᱥᱟ ᱠᱚᱵᱚᱱ ᱨᱮᱡ ᱚᱪᱚᱜ ᱠᱟᱱᱟ, ᱱᱚᱣᱟ ᱤᱫᱤ ᱠᱟᱛᱮ ᱢᱤᱫ ᱵᱷᱤᱰᱤᱭᱳ ᱵᱚᱱ ᱧᱮᱞ ᱞᱮᱜᱮ᱾ ᱯᱟᱹᱦᱤᱞ ᱥᱮᱫᱟᱭ ᱠᱷᱚᱱᱟᱜ ᱜᱮ ᱟᱵᱚ ᱟᱹᱫᱤᱵᱟᱹᱥᱤ ᱥᱮ ᱥᱟᱱᱛᱟᱲ ᱥᱟᱶᱛᱟ ᱨᱤᱱ ᱦᱚᱲ ᱫᱚ ᱮᱴᱟᱜ ᱡᱟᱹᱛᱤ ᱢᱮᱱᱮᱠ ᱫᱤᱠᱩ ᱯᱩᱥᱤ ᱠᱚ ᱟᱵᱚᱣᱟᱜ ᱰᱤ ᱵᱟᱲᱜᱮ ᱚᱛ ᱦᱟᱥᱟ ᱠᱚ ᱡᱚᱛᱚ ᱠᱚ ᱨᱮᱡ ᱮᱲᱮᱭᱮᱫ ᱵᱚᱱᱟ ᱥᱮ ᱮᱲᱮ ᱟᱹᱜᱩ ᱟᱠᱟᱫ ᱵᱚᱱᱟ, ᱯᱟᱞᱮᱱ ᱟᱵᱚᱣᱟᱜ ᱥᱮᱪᱮᱫ ᱟᱨ ᱡᱩᱢᱤᱫ ᱚᱵᱷᱟᱵ ᱛᱮᱜᱮ᱾ ᱱᱟᱜᱟᱢ ᱨᱮ ᱧᱮᱞ ᱟᱠᱟᱱᱟ, ᱠᱚᱞ ᱠᱟᱨᱠᱷᱟᱱᱟ, ᱵᱟᱸᱫᱷ, ᱰᱮᱢ ᱵᱮᱱᱟᱣ ᱧᱩᱛᱩᱢ ᱛᱮ ᱯᱩᱸᱡᱤᱯᱚᱛᱤ ᱟᱨ ᱥᱤᱞᱯᱚᱯᱚᱛᱤ ᱠᱚ ᱟᱵᱚ ᱥᱟᱱᱛᱟᱲ ᱠᱚᱣᱟᱜ ᱵᱷᱟᱹᱜᱤ ᱵᱷᱟᱹᱜᱤ ᱪᱟᱥ ᱦᱟᱥᱟ ᱡᱟᱭᱜᱟ ᱴᱷᱮᱱ ᱠᱷᱚᱱ ᱮᱛᱚᱦᱚᱵ ᱠᱟᱛᱮ ᱢᱟᱨᱟᱝ ᱢᱟᱨᱟᱝ ᱨᱟᱹᱥᱤ ᱟᱹᱛᱩ ᱦᱚᱸᱠᱚ ᱩᱡᱟᱹᱲ ᱟᱠᱟᱫ ᱛᱮ ᱚᱱᱟ ᱠᱚᱨᱮ ᱠᱷᱚᱱ ᱠᱚ ᱵᱮᱫᱚᱠᱷᱚᱞ ᱟᱠᱟᱫ ᱵᱚᱱᱟ, ᱞᱟᱜᱟ ᱥᱟᱦᱟ ᱟᱠᱟᱫ ᱵᱚᱱᱟ᱾ ᱥᱮ ᱱᱤᱛᱚᱜ ᱥᱚᱥᱱᱚᱜ ᱡᱩᱜᱽ ᱨᱮᱦᱚᱸ ᱟᱵᱚ ᱟᱹᱫᱤᱵᱟᱹᱥᱤ ᱢᱮᱱᱮᱫ ᱥᱟᱱᱛᱟᱲ ᱦᱚᱲ ᱠᱚ ᱢᱩᱫᱽ ᱨᱮ ᱡᱟᱹᱱᱤᱡ ᱡᱩᱢᱤᱫ ᱵᱟᱹᱱᱩᱜ ᱛᱮ ᱱᱤᱛᱚᱝ ᱦᱚᱸ ᱫᱤᱥᱚᱢ ᱫᱩᱱᱤᱭᱟᱹ ᱨᱮ ᱮᱲᱮ ᱚᱪᱚᱜ ᱠᱟᱱ ᱜᱮᱭᱟ ᱵᱚᱱ, ᱫᱤᱠᱩ ᱯᱩᱥᱤ ᱴᱷᱮᱱ ᱨᱮᱡ ᱚᱪᱚᱜ ᱠᱟᱱ ᱜᱮᱭᱟ ᱵᱚᱱ, ᱮᱴᱟᱜ ᱡᱟᱹᱛᱤ ᱦᱚᱲ ᱴᱷᱮᱱ ᱯᱷᱮᱲᱟᱣ ᱚᱪᱚᱜ ᱠᱟᱱ ᱜᱮᱭᱟ ᱵᱚᱱ᱾ ᱛᱚ ᱵᱚᱭᱦᱟ ᱟᱨ ᱢᱤᱥᱤ ᱠᱚ, ᱵᱟᱰᱟᱭ ᱨᱮ ᱛᱟᱦᱮᱱ ᱢᱟ, ᱴᱷᱤᱠ ᱚᱱᱠᱟ ᱜᱮ ᱯᱚᱪᱷᱤᱢ ᱵᱟᱝᱞᱟ ᱯᱚᱱᱚᱛ ᱨᱮᱭᱟᱜ ᱱᱚᱫᱤᱭᱟ ᱡᱮᱞᱟ ᱨᱮ ᱢᱮᱱᱟᱜ ᱪᱟᱠᱫᱟ ᱛᱷᱟᱱᱟ ᱥᱩᱨ ᱵᱮᱞᱜᱷᱚᱨᱤᱭᱟ ᱢᱚᱣᱡᱟ ᱨᱮ ᱠᱩᱜᱟᱹᱪᱷᱤ ᱵᱷᱮᱸᱰᱚᱯᱟᱲ ᱴᱚᱞᱟ ᱨᱮ ᱵᱷᱤᱢ ᱢᱩᱨᱢᱩᱣᱟᱱᱤᱡ ᱦᱚᱲ, ᱟᱯᱟᱛ ᱧᱩᱛᱩᱢ ᱛᱟᱭ ᱨᱟᱢᱪᱚᱸᱫᱽᱨᱚ ᱢᱩᱨᱢᱩ, ᱢᱤᱫ ᱪᱷᱟᱹᱛᱤᱠ ᱡᱟᱹᱛᱤ ᱢᱮᱱᱮᱠ ᱚ-ᱟᱹᱫᱤᱵᱟᱹᱥᱤ ᱦᱚᱲ ᱴᱷᱮᱱ ᱚᱲᱟᱜ ᱡᱟᱭᱜᱟᱭ ᱨᱮᱡ ᱮᱲᱮ ᱚᱪᱚᱜ ᱠᱟᱱᱟ, ᱡᱳᱨ ᱡᱩᱞᱩᱢᱮ ᱦᱟᱹᱛᱭᱟᱹᱣᱮᱫ ᱛᱟᱭᱟ᱾ ᱱᱚᱰᱮ ᱞᱟᱹᱭ ᱛᱚᱨᱟ ᱜᱟᱱᱚᱜᱼᱟ, ᱵᱷᱤᱢ ᱢᱩᱨᱢᱩᱣᱟᱜ ᱫᱚ ᱡᱟᱭᱜᱟ ᱡᱚᱢᱤ ᱨᱮᱭᱟᱜ ᱡᱚᱛᱷᱟᱛ ᱫᱚᱞᱤᱞ ᱢᱮᱱᱮᱫ ᱠᱟᱜᱚᱡᱽ ᱥᱟᱠᱟᱢ ᱛᱟᱦᱮᱱ ᱛᱩᱞᱩᱡ ᱨᱮᱦᱚᱸ ᱫᱤᱠᱩ ᱯᱩᱥᱤᱭᱟᱜ ᱡᱟᱹᱞᱩᱣᱟᱹ ᱟᱨ ᱦᱤᱥᱟᱹ ᱥᱩᱭᱟᱹ ᱡᱳᱨ ᱛᱮ ᱩᱱᱤ ᱵᱮᱫᱚᱠᱷᱚᱞ ᱞᱟᱹᱜᱤᱫ ᱠᱚ ᱠᱩᱨᱩᱢᱩᱴᱩ ᱟᱠᱟᱫᱼᱟ᱾ ᱱᱚᱣᱟ ᱴᱮᱠᱟᱣ ᱫᱟᱨᱟᱢ ᱞᱟᱹᱜᱤᱫ ᱛᱮ ᱥᱮ ᱡᱟᱸᱜᱮ ᱫᱟᱨᱟᱢ ᱞᱟᱹᱜᱤᱫ ᱛᱮ ᱪᱟᱞᱟᱣᱮᱱ ᱢᱟᱨᱪ ᱨᱮᱭᱟᱜ 7 ᱛᱟᱹᱨᱤᱠᱷ ᱨᱚᱵᱤᱵᱟᱨ ᱦᱤᱞᱳᱜ ᱚᱱᱟ ᱠᱩᱜᱟᱹᱪᱷᱤ ᱵᱷᱮᱸᱰᱚᱯᱟᱲ ᱟᱹᱛᱩ ᱨᱮ ᱦᱩᱰᱤᱧ ᱢᱟᱨᱟᱝ ᱥᱚᱝᱥᱛᱷᱟ ᱟᱨ ᱜᱟᱶᱛᱟ ᱠᱚ ᱢᱮᱥᱟ ᱠᱟᱛᱮᱱ ᱜᱟᱯᱟᱞᱢᱟᱨᱟᱣ ᱠᱚ ᱫᱩ ᱫᱮᱞᱟ ᱞᱮᱫᱼᱟ᱾ ᱚᱱᱟ ᱠᱚ ᱢᱩᱫᱽ ᱨᱮ ᱥᱮᱴᱮᱨ ᱠᱚ ᱛᱟᱦᱮᱸ ᱞᱮᱱᱟ ᱯᱚᱪᱷᱤᱢ ᱵᱟᱝᱞᱟ ᱟᱹᱫᱤᱵᱟᱹᱥᱤ ᱵᱷᱟᱹᱞᱟᱹᱭ ᱜᱟᱶᱛᱟ, ᱢᱮᱱᱮᱠ West Bengal Scheduled Tribe Welfare Association ᱱᱚᱫᱤᱭᱟ ᱰᱤᱥᱴᱨᱤᱠᱴ, ᱥᱟᱶᱛᱮ ᱟᱹᱫᱤᱵᱟᱹᱥᱤ ᱵᱤᱠᱟᱥ ᱯᱚᱨᱤᱥᱚᱫᱽ ᱦᱚᱨᱤᱱᱜᱷᱟᱴᱟ ᱤᱭᱩᱱᱤᱴ ᱟᱨ ᱟᱥᱮᱠᱟ ᱪᱟᱠᱫᱟ ᱵᱤᱭᱳ, ᱥᱟᱶᱛᱮ ᱥᱩᱨ ᱥᱩᱯᱩᱨ ᱟᱹᱛᱩ ᱴᱚᱞᱟ ᱨᱤᱱ ᱢᱟᱹᱡᱷᱤ ᱵᱟᱵᱟ ᱮᱢᱟᱱ ᱠᱚ᱾ ᱤᱱᱟᱹ ᱦᱤᱞᱳᱜ ᱫᱩᱯᱲᱩᱵ ᱨᱮᱭᱟᱜ ᱜᱟᱞᱚᱪ ᱜᱚᱴᱟ ᱠᱟᱛᱷᱟ ᱞᱮᱠᱟᱛᱮ, ᱚᱼᱟᱹᱫᱤᱵᱟᱹᱥᱤ ᱦᱚᱲ ᱡᱟᱦᱟᱸ ᱵᱷᱤᱢ ᱢᱩᱨᱢᱩᱣᱟᱜ ᱰᱤ ᱵᱟᱲᱜᱮ ᱦᱚᱲᱚᱯ ᱨᱮᱭᱟᱜ ᱠᱚ ᱥᱚᱲᱚᱡᱚᱱᱛᱨᱚ ᱟᱠᱟᱫᱼᱟ ᱥᱮ ᱯᱷᱮᱲᱟᱣ ᱨᱮᱭᱟᱜ ᱠᱚ ᱪᱚᱠᱨᱟᱱᱛᱚ ᱟᱠᱟᱫᱼᱟ, ᱚᱱᱟ ᱴᱮᱠᱟᱣ ᱫᱟᱨᱟᱢ ᱞᱟᱹᱜᱤᱫ ᱛᱮ ᱵᱤᱰᱤᱳ, ᱮᱥᱰᱤᱳ ᱟᱨ ᱰᱤᱮᱢ ᱥᱟᱦᱮᱵᱽ ᱢᱮᱱᱮᱫ ᱥᱟᱱᱟᱢ ᱟᱫᱷᱤᱠᱟᱨᱤᱠ ᱠᱚ ᱴᱷᱮᱱ ᱪᱤᱴᱷᱤ ᱛᱟᱞᱟᱛᱮ ᱵᱟᱰᱟᱭ ᱚᱪᱚ ᱦᱩᱭᱩᱜᱼᱟ ᱟᱨ ᱧᱟᱯᱟᱢ ᱠᱟᱛᱮᱱ ᱯᱷᱟᱨᱪᱟ ᱯᱷᱟᱨᱪᱤ ᱜᱟᱯᱟᱞᱢᱟᱨᱟᱣ ᱠᱟᱛᱮᱱ ᱡᱟᱸᱜᱮ ᱫᱟᱨᱟᱢ ᱞᱟᱹᱭ ᱦᱩᱭᱩᱜᱼᱟ᱾ ᱚᱱᱟ ᱞᱮᱠᱟᱛᱮ West Bengal Scheduled Tribe Welfare Association ᱢᱮᱱᱮᱠ ᱯᱚᱪᱷᱤᱢ ᱵᱟᱝᱞᱟ ᱟᱹᱫᱤᱵᱟᱹᱥᱤ ᱵᱷᱟᱹᱞᱟᱹᱭ ᱜᱟᱶᱛᱟ ᱱᱚᱫᱤᱭᱟ ᱰᱤᱥᱴᱨᱤᱠᱴ ᱯᱟᱦᱴᱟ ᱠᱷᱚᱱᱟᱜ ᱪᱟᱞᱟᱣᱮᱱ ᱢᱟᱨᱪ ᱨᱮᱱᱟᱝ 12 ᱛᱟᱹᱨᱤᱠᱷ ᱥᱩᱠᱨᱚᱵᱟᱨ ᱦᱤᱞᱳᱜ ᱵᱤᱰᱤᱳ ᱥᱟᱞᱟᱜ ᱧᱟᱯᱟᱢ ᱠᱟᱛᱮᱱ ᱰᱤᱴᱮᱞᱥ ᱱᱚᱣᱟ ᱪᱮᱛᱟᱱ ᱨᱮ ᱜᱟᱞᱢᱟᱨᱟᱣ ᱦᱩᱭᱮᱱᱟ ᱟᱨ ᱢᱮᱱ ᱦᱩᱭᱮᱱᱟ ᱡᱮ ᱟᱹᱫᱤᱵᱟᱹᱥᱤ ᱠᱚ ᱢᱤᱫ ᱠᱟᱛᱮ ᱯᱨᱚᱛᱤᱵᱟᱫ ᱟᱨ ᱯᱨᱚᱛᱤᱨᱳᱫᱷ ᱜᱮᱭᱟᱞᱮ, ᱫᱚᱨᱠᱟᱨ ᱦᱩᱭ ᱞᱮᱱᱠᱷᱟᱱ ᱥᱮ ᱫᱚᱨᱠᱟᱨ ᱯᱟᱲᱟᱣ ᱞᱮᱱᱠᱷᱟᱱ ᱱᱚᱣᱟ ᱵᱤᱨᱩᱫᱽ ᱨᱮ ᱟᱱᱫᱳᱲ ᱥᱮ ᱦᱩᱞ ᱞᱮ ᱮᱛᱚᱦᱚᱵᱟ᱾ ᱩᱱᱨᱮ ᱵᱤᱰᱤᱳ ᱥᱟᱦᱮᱵᱽ ᱡᱚᱵᱟᱵᱮ ᱮᱢ ᱠᱮᱫᱼᱟ ᱡᱮ ᱞᱚᱜᱚᱱ ᱠᱷᱚᱱ ᱟᱹᱰᱤ ᱞᱚᱜᱚᱱ ᱚᱯᱷᱤᱥ ᱠᱷᱚᱱᱟᱜ ᱯᱨᱚᱛᱤᱱᱤᱫᱷᱤ ᱠᱩᱞ ᱠᱟᱛᱮ ᱟᱯᱮᱭᱟᱜ ᱫᱟᱹᱵᱤ ᱥᱮ ᱚᱫᱷᱤᱠᱟᱨᱤᱧ ᱧᱟᱢ ᱚᱪᱚ ᱯᱮᱭᱟ, ᱟᱯᱮ ᱟᱞᱚᱯᱮ ᱪᱤᱱᱛᱟᱭᱟ᱾ ᱟᱫᱚ ᱵᱚᱭᱦᱟ ᱟᱨ ᱢᱤᱥᱤ ᱠᱚ, ᱵᱟᱲᱟᱭ ᱫᱚᱦᱚ ᱠᱟᱜ ᱛᱟᱵᱚᱱ ᱯᱮ, ᱟᱹᱫᱤᱵᱟᱹᱥᱤ ᱟᱨ ᱚᱼᱟᱹᱫᱤᱵᱟᱹᱥᱤ ᱠᱚ ᱢᱩᱫᱽ ᱨᱮ ᱱᱤᱛᱚᱝ ᱞᱟᱹᱲᱦᱟᱹᱭ ᱫᱚ ᱮᱛᱚᱦᱚᱵ ᱟᱠᱟᱱᱟ᱾ ᱱᱚᱰᱮ ᱥᱩᱢᱩᱝ ᱫᱚ ᱵᱟᱝᱟ, ᱵᱷᱟᱨᱚᱛ ᱫᱤᱥᱚᱢ ᱨᱮᱭᱟᱜ ᱟᱹᱰᱤ ᱟᱭᱢᱟ ᱡᱟᱭᱜᱟ ᱨᱮᱜᱮ ᱥᱮ ᱟᱹᱰᱤ ᱟᱭᱢᱟ ᱴᱚᱴᱷᱟ ᱠᱚᱨᱮ ᱜᱮ ᱱᱚᱝᱠᱟᱱ ᱜᱷᱚᱴᱚᱱᱟ ᱠᱚ ᱜᱷᱚᱴᱟᱜ ᱠᱟᱱᱟ ᱥᱮ ᱦᱩᱭ ᱦᱤᱡᱩᱜ ᱠᱟᱱᱟ᱾ ᱚᱱᱟᱛᱮ ᱞᱟᱹᱲᱦᱟᱹᱭ ᱵᱮᱜᱚᱨ ᱦᱚᱠ ᱟᱹᱭᱫᱟᱹᱨᱤ ᱫᱚ ᱢᱚᱴᱷᱮ ᱵᱟᱝ ᱵᱚᱱ ᱧᱟᱢᱟ᱾ ᱵᱟᱝᱠᱷᱟᱱ ᱧᱮᱧᱮᱞ ᱢᱮᱫ ᱛᱩᱞᱩᱡ ᱛᱮ ᱰᱤ ᱵᱟᱲᱜᱮ, ᱦᱟᱥᱟ ᱢᱟᱹᱴᱤ, ᱡᱟᱭᱜᱟ ᱡᱚᱢᱤ ᱡᱚᱛᱚ ᱠᱚ ᱮᱲᱮ ᱪᱟᱵᱟ ᱵᱚᱱᱟ, ᱨᱮᱡ ᱪᱟᱵᱟ ᱵᱚᱱᱟ᱾ ᱱᱚᱣᱟ ᱠᱷᱟᱹᱛᱤᱨ ᱟᱹᱰᱤ ᱥᱚᱱᱛᱚᱨᱚᱜ ᱛᱟᱦᱮᱸ ᱦᱩᱭᱩᱜ ᱛᱟᱵᱚᱱᱟ, ᱡᱩᱢᱤᱫ ᱛᱟᱦᱮᱸ ᱦᱩᱭᱩᱜ ᱛᱟᱵᱚᱱᱟ ᱟᱨ ᱡᱩᱢᱤᱫ ᱠᱟᱛᱮ ᱥᱟᱱᱟᱢ ᱠᱚᱛᱮ ᱟᱵᱚᱣᱟᱜ ᱦᱚᱠ ᱟᱹᱭᱫᱟᱹᱨᱤ ᱵᱚᱱ ᱴᱮᱠᱟᱣ ᱫᱟᱨᱟᱢᱟ, ᱡᱟᱸᱜᱮ ᱫᱟᱨᱟᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾